ᱵᱞᱚᱜ ᱛᱷᱟᱢᱵᱽᱱᱮᱞ ᱨᱮ ᱠᱚᱨᱟᱣ ᱞᱟᱹᱜᱤᱫ ᱛᱮᱠᱷᱟᱱ ᱫᱚ ᱟᱵᱚ ᱡᱷᱚᱛᱚ ᱯᱷᱳᱴᱳ ᱨᱮᱭᱟᱜ PNG ᱵᱮᱥ ᱵᱮᱥ ᱫᱚᱨᱠᱟᱨ ᱛᱟᱵᱚ ᱟᱨ ᱞᱟᱭᱴᱤᱝ ᱦᱩᱭ ᱠᱚᱜ ᱫᱚᱨᱠᱟᱨ᱾ ᱛᱚ ᱵᱤᱥᱛᱤ ᱵᱟᱵᱚ ᱠᱟᱛᱷᱟᱭᱟ, ᱵᱟᱠᱷᱟᱱ ᱵᱳᱨᱤᱝ ᱜᱮ ᱵᱩᱡᱷᱟᱹᱜᱼᱟ᱾ ᱰᱟᱭᱨᱮᱠᱴ ᱪᱟᱞᱟᱜᱼᱟ ᱢᱳᱵᱟᱭᱤᱞ ᱥᱠᱨᱤᱱ ᱥᱮᱫ ᱜᱮ, ᱚᱸᱰᱮ ᱜᱮᱵᱚ ᱵᱟᱲᱟᱭᱟ ᱪᱮᱫ ᱞᱮᱠᱟ ᱵᱞᱚᱜ ᱛᱷᱟᱢᱵᱽᱱᱮᱞ ᱨᱮᱵᱚ ᱛᱮᱭᱟᱨᱟ᱾ ᱟᱨ ᱚᱞ ᱫᱚ ᱟᱯᱮ ᱜᱮ ᱚᱞ ᱛᱟᱵᱚᱱ ᱯᱮ ᱱᱤᱡᱮ, ᱟᱨ ᱢᱤᱫᱴᱟᱝ ᱵᱟᱠᱷᱟᱱ ᱵᱷᱤᱰᱤᱭᱳ ᱟᱹᱰᱤ ᱥᱟᱺᱜᱤᱧᱚᱜᱼᱟ᱾ ᱢᱟ ᱛᱚᱵᱮ ᱵᱷᱤᱰᱤᱭᱳ ᱵᱚ ᱠᱚᱱᱴᱤᱱᱤᱭᱩ ᱠᱟᱜ ᱨᱮᱜᱮ᱾ ᱯᱷᱟᱭᱱᱟᱞᱤ ᱧᱮᱞ ᱫᱟᱲᱮᱭᱟᱜ ᱠᱟᱱ ᱜᱮᱭᱟ ᱯᱮ ᱜᱟᱛᱮ ᱠᱚ, ᱢᱳᱵᱟᱭᱤᱞ ᱥᱠᱨᱤᱱ ᱨᱮ ᱦᱮᱡ ᱟᱠᱟᱱᱟ᱾ ᱯᱤᱠᱥᱮᱞ ᱞᱟᱵ ᱵᱚ ᱠᱷᱩᱞᱟᱹᱣ ᱠᱮᱜᱼᱟ᱾ ᱯᱤᱠᱥᱮᱞ ᱞᱟᱵ ᱠᱷᱩᱞᱟᱹᱣ ᱠᱟᱛᱮ ᱱᱚᱰᱮ ᱢᱟᱲᱟᱝ ᱨᱤᱧ ᱛᱮᱭᱟᱨ ᱞᱮᱜᱼᱟ, ᱠᱮᱱᱥᱮᱞ ᱠᱮᱜ ᱟᱹᱧ᱾ ᱛᱷᱨᱤ ᱰᱚᱴ ᱨᱮ ᱠᱞᱤᱠ ᱠᱟᱛᱮ, ᱛᱷᱨᱤ ᱰᱚᱴ ᱨᱮ ᱤᱢᱮᱡᱽ ᱥᱟᱭᱤᱡᱽ ᱵᱚ ᱠᱞᱤᱠ ᱠᱮᱜᱼᱟ᱾ ᱤᱢᱮᱡᱽ ᱥᱟᱭᱤᱡᱽ ᱵᱚ ᱠᱞᱤᱠ ᱠᱟᱛᱮ ᱱᱚᱰᱮ ᱵᱚ ᱠᱞᱤᱠ ᱠᱮᱜᱼᱟ᱾ ᱠᱞᱤᱠ ᱠᱟᱛᱮ ᱤᱭᱩᱴᱩᱵᱽ ᱛᱷᱟᱢᱵᱽᱱᱮᱞ ᱥᱟᱭᱤᱡᱽ ᱵᱚ ᱠᱞᱤᱠ ᱠᱮᱜᱼᱟ᱾ ᱤᱭᱩᱴᱩᱵᱽ ᱛᱷᱟᱢᱵᱽᱱᱮᱞ ᱥᱟᱭᱤᱡᱽ ᱠᱞᱤᱠ ᱠᱟᱛᱮ ᱳᱠᱮ ᱨᱮᱵᱚ ᱠᱞᱤᱠ ᱠᱮᱜᱼᱟ, ᱦᱮᱸ ᱥᱮ᱾ ᱳᱠᱮ ᱨᱮ ᱠᱞᱤᱠ ᱠᱟᱛᱮ ᱪᱮᱫ ᱵᱚ ᱪᱤᱠᱟᱹᱭᱟ? ᱱᱚᱣᱟ ᱵᱚ ᱰᱤᱞᱤᱴ ᱜᱤᱰᱤ ᱠᱟᱜᱼᱟ᱾ ᱱᱤᱭᱩ ᱴᱮᱠᱥᱴ ᱚᱠᱟ ᱢᱮᱱᱟᱜᱼᱟ, ᱰᱤᱞᱤᱴ ᱜᱤᱰᱤ ᱠᱟᱜᱼᱟ ᱵᱚ᱾ ᱳᱠᱮ ᱨᱮᱵᱚ ᱠᱞᱤᱠ ᱠᱮᱜᱼᱟ᱾ ᱳᱠᱮ ᱨᱮ ᱠᱞᱤᱠ ᱯᱚᱨᱮ ᱪᱮᱫ ᱵᱚ ᱪᱤᱠᱟᱹᱭᱟ? ᱯᱞᱟᱥ ᱟᱭᱠᱚᱱ ᱨᱮᱵᱚ ᱠᱞᱤᱠ ᱠᱮᱜᱼᱟ᱾ ᱛᱚ ᱯᱷᱨᱚᱢ ᱜᱮᱞᱟᱨᱤ ᱛᱮᱵᱚ ᱪᱟᱞᱟᱜᱼᱟ, ᱢᱤᱫᱴᱟᱝ ᱯᱷᱳᱴᱳ ᱵᱚ ᱟᱹᱜᱩᱭᱟ᱾ ᱛᱷᱨᱤ ᱞᱟᱭᱤᱱ ᱨᱮ ᱠᱞᱤᱠ ᱠᱟᱛᱮ ᱛᱚ ᱱᱚᱜᱼᱚ ᱱᱚᱰᱮ ᱛᱤᱨᱚ ᱪᱤᱱᱦᱟᱹᱧ ᱮᱢᱮᱜᱼᱟ, ᱱᱚᱛᱮ ᱠᱷᱚᱱ ᱵᱚᱱ ᱧᱮᱞ ᱠᱟᱜ ᱛᱟᱵᱚᱱᱟ᱾ ᱜᱮᱞᱟᱨᱤ ᱨᱮ ᱪᱟᱞᱟᱣ ᱠᱟᱛᱮ ᱟᱞᱵᱟᱢ ᱛᱮᱵᱚ ᱪᱟᱞᱟᱣᱱᱟ, ᱚᱞ ᱯᱷᱳᱴᱳ ᱨᱮᱵᱚ ᱠᱞᱤᱠ ᱠᱮᱜᱼᱟ᱾ ᱚᱞ ᱯᱷᱳᱴᱳ ᱨᱮ ᱠᱞᱤᱠ ᱠᱟᱛᱮ ᱪᱮᱫ ᱵᱚ ᱪᱤᱠᱟᱹᱭᱟ? ᱢᱤᱫᱴᱟᱝ ᱯᱷᱳᱴᱳ ᱵᱚ ᱥᱤᱞᱮᱠᱴ ᱠᱟᱫᱟ, ᱛᱚ ᱳᱠᱮ ᱨᱮᱵᱚ ᱠᱞᱤᱠ ᱠᱟᱫᱟ᱾ ᱱᱚᱰᱮ ᱵᱚ ᱠᱞᱤᱠ ᱠᱮᱜᱼᱟ, ᱱᱚᱛᱮ ᱡᱚᱡᱚᱢ ᱥᱮᱫ ᱵᱚ ᱪᱟᱞᱟᱜᱼᱟ, ᱨᱟᱭᱤᱴ ᱥᱮᱫ᱾ ᱛᱚ ᱱᱚᱰᱮ ᱨᱤᱞᱮᱴᱤᱵᱷ ᱥᱟᱭᱤᱡᱽ ᱵᱚ ᱠᱞᱤᱠ ᱠᱟᱛᱮ ᱱᱚᱣᱟ ᱯᱷᱩᱞ ᱠᱟᱫᱟ ᱵᱚ, ᱳᱠᱮ᱾ ᱛᱮ ᱳᱠᱮ ᱨᱮᱵᱚ ᱠᱞᱤᱠ ᱠᱟᱫᱟ, ᱳᱠᱮ᱾ ᱯᱞᱟᱥ ᱨᱮ ᱠᱞᱤᱠ ᱠᱟᱛᱮ ᱯᱷᱤᱨ ᱟᱨᱦᱚᱸ ᱚᱱᱠᱟ ᱯᱷᱨᱚᱢ ᱜᱮᱞᱟᱨᱤ ᱛᱮᱵᱚ ᱪᱟᱞᱟᱣᱱᱟ, ᱛᱷᱨᱤ ᱞᱟᱭᱤᱱ ᱨᱮ ᱪᱟᱞᱟᱣ ᱠᱟᱛᱮ ᱜᱮᱞᱟᱨᱤ ᱛᱮᱵᱚ ᱪᱟᱞᱟᱜᱼᱟ, ᱛᱮ ᱟᱞᱵᱟᱢ ᱵᱚ ᱪᱟᱞᱟᱣᱱᱟ, ᱚᱞ ᱯᱷᱳᱴᱳ ᱵᱚ ᱪᱟᱞᱟᱣᱱᱟ, ᱢᱤᱫᱴᱟᱝ PNG ᱱᱚᱰᱮᱧ ᱛᱮᱭᱟᱨ ᱟᱠᱟᱫ, ᱱᱚᱣᱟᱧ ᱟᱹᱜᱩ ᱠᱮᱜᱼᱟ᱾ ᱛᱚ ᱱᱚᱰᱮ ᱨᱤᱞᱮᱴᱤᱵᱷ ᱥᱟᱭᱤᱡᱽ ᱨᱮ ᱠᱞᱤᱠ ᱠᱟᱛᱮ ᱱᱚᱜᱼᱚ ᱱᱚᱝᱠᱟ ᱠᱟᱛᱮᱧ ᱵᱟᱹᱭᱥᱟᱹᱣ ᱠᱟᱜᱼᱟ, ᱱᱚᱜᱼᱚ ᱱᱚᱝᱠᱟ ᱮᱰᱡᱟᱥᱴ ᱠᱟᱜ ᱟᱹᱧ, ᱛᱚ ᱳᱠᱮ ᱠᱟᱫᱟᱹᱧ᱾ ᱛᱚ ᱟᱨᱦᱚᱸ ᱚᱱᱠᱟ ᱜᱮ ᱡᱷᱚᱛᱚ PNG ᱵᱚ ᱟᱹᱜᱩᱭᱟ ᱯᱷᱨᱚᱢ ᱜᱮᱞᱟᱨᱤ, ᱛᱷᱨᱤ ᱞᱟᱭᱤᱱ ᱨᱮ ᱪᱟᱞᱟᱣ ᱠᱟᱛᱮ ᱜᱮᱞᱟᱨᱤ ᱛᱮᱵᱚ ᱪᱟᱞᱟᱣᱱᱟ, ᱜᱮᱞᱟᱨᱤ ᱨᱮ ᱪᱟᱞᱟᱣ ᱠᱟᱛᱮ ᱟᱞᱵᱟᱢ ᱵᱚ ᱪᱟᱞᱟᱣᱱᱟ, ᱟᱞᱵᱟᱢ ᱪᱟᱞᱟᱣ ᱠᱟᱛᱮ ᱚᱞ ᱯᱷᱳᱴᱳ ᱵᱚ ᱪᱟᱞᱟᱣᱱᱟ, ᱚᱞ ᱯᱷᱳᱴᱳ ᱨᱮ ᱪᱟᱞᱟᱣ ᱠᱟᱛᱮ ᱱᱚᱜᱼᱚ ᱱᱚᱝᱠᱟ ᱱᱚᱣᱟ ᱢᱤᱫᱴᱟᱝ ᱵᱚ ᱟᱹᱜᱩ ᱠᱮᱜᱼᱟ, ᱱᱚᱣᱟ ᱢᱤᱫᱴᱟᱝ ᱱᱚᱝᱠᱟ ᱵᱚ ᱮᱰᱡᱟᱥᱴ ᱠᱟᱫᱟ, ᱚᱱᱮ ᱚᱸᱰᱮ ᱥᱟᱵ ᱠᱟᱛᱮ ᱵᱚ ᱮᱰᱡᱟᱥᱴ ᱫᱟ, ᱟᱨ ᱵᱟᱝᱠᱷᱟᱱ ᱫᱚ ᱱᱚᱰᱮ ᱨᱤᱞᱮᱴᱤᱵᱷ ᱥᱟᱭᱤᱡᱽ ᱨᱮ ᱠᱚᱨᱟᱣ ᱫᱟᱲᱮᱭᱟᱜᱼᱟ ᱯᱮ᱾ ᱚᱱᱠᱟ ᱜᱮ ᱟᱨ ᱢᱤᱫᱴᱟᱝ ᱯᱷᱳᱴᱳ ᱟᱹᱜᱩ ᱠᱮᱜᱼᱟᱹᱧ, ᱯᱷᱨᱚᱢ ᱜᱮᱞᱟᱨᱤ ᱛᱷᱨᱤ ᱞᱟᱭᱤᱱ ᱨᱮ ᱪᱟᱞᱟᱣ ᱠᱟᱛᱮ ᱦᱮᱡ ᱮᱱᱟᱹᱧ ᱜᱮᱞᱟᱨᱤ ᱛᱮ, ᱚᱞ ᱯᱷᱳᱴᱳ ᱨᱮᱵᱚ ᱠᱞᱤᱠ ᱠᱮᱜᱼᱟ᱾ ᱱᱚᱰᱮ ᱠᱞᱤᱠ ᱠᱟᱛᱮ ᱟᱨ ᱢᱤᱫᱴᱟᱝ ᱱᱚᱜᱼᱚ ᱱᱟ ᱪᱟᱛᱚᱢ ᱥᱟᱵ ᱟᱠᱟᱫ ᱚᱠᱚᱭ ᱱᱟᱦᱟᱜ, ᱚᱱᱟ ᱟᱹᱜᱩ ᱠᱮᱫᱟᱹᱧ ᱱᱚᱰᱮ᱾ ᱛᱮ ᱨᱤᱞᱮᱴᱤᱵᱷ ᱥᱟᱭᱤᱡᱽ ᱨᱮ ᱠᱞᱤᱠ ᱠᱟᱛᱮ ᱱᱚᱛᱮ ᱢᱟᱨᱟᱝ ᱠᱟᱫᱟ, ᱳᱠᱮ ᱠᱮᱫᱟᱹᱧ, ᱦᱮᱸ ᱥᱮ᱾ ᱛᱚ ᱟᱨᱦᱚᱸ ᱯᱞᱟᱥ ᱨᱮ ᱠᱞᱤᱠ ᱠᱟᱛᱮ ᱯᱷᱨᱚᱢ ᱜᱮᱞᱟᱨᱤ ᱚᱱᱠᱟ ᱜᱮ ᱡᱷᱚᱛᱚ ᱯᱷᱳᱴᱳ ᱵᱚ ᱟᱹᱜᱩᱭ ᱛᱟᱵᱚᱱᱟ᱾ ᱧᱮᱞ ᱛᱟᱵᱚᱱ ᱯᱮ ᱜᱟᱛᱮ ᱠᱚ, ᱡᱷᱚᱛᱚ ᱥᱴᱮᱯ ᱵᱟᱭ ᱥᱴᱮᱯ ᱤᱧ ᱞᱟᱹᱭᱮᱜᱼᱟ, ᱦᱟᱞᱟᱸᱠᱤ᱾ ᱟᱨ 3D text ᱫᱚ ᱵᱷᱤᱰᱤᱭᱳᱧ ᱛᱮᱭᱟᱨ ᱟᱠᱟᱫ, ᱧᱮᱞ ᱫᱟᱲᱮᱭᱟᱜ ᱛᱟᱵᱚᱱᱟ ᱯᱮ, ᱟᱨ ᱵᱟᱝᱠᱷᱟᱱ ᱫᱚ ᱟᱨ ᱢᱤᱫᱴᱟᱝ ᱵᱷᱤᱰᱤᱭᱳᱧ ᱛᱮᱭᱟᱨᱟ, ᱡᱩᱫᱤ ᱟᱯᱮ ᱯᱮ ᱠᱚᱢᱮᱱᱴ ᱛᱟᱵᱚᱱᱟ, ᱢᱮᱱᱠᱷᱟᱱ ᱫᱚ ᱱᱚᱜᱼᱚ ᱱᱚᱝᱠᱟᱧ ᱮᱰᱡᱟᱥᱴ ᱠᱮᱫ ᱠᱚᱣᱟ᱾ ᱪᱚᱞᱚ ᱴᱷᱤᱠ ᱜᱮᱭᱟ, ᱱᱤᱛᱚᱜ ᱠᱩᱲᱤ ᱵᱚ ᱟᱹᱜᱩᱭᱮᱭᱟ᱾ ᱯᱞᱟᱥ ᱨᱮ ᱠᱞᱤᱠ ᱠᱟᱛᱮ ᱯᱷᱨᱚᱢ ᱜᱮᱞᱟᱨᱤ ᱵᱚ ᱠᱞᱤᱠ ᱠᱮᱜᱼᱟ, ᱛᱷᱨᱤ ᱞᱟᱭᱤᱱ ᱨᱮ ᱠᱞᱤᱠ ᱠᱮᱜᱼᱟ ᱵᱚᱱ᱾ ᱛᱟᱨᱯᱚᱨᱮ ᱱᱚᱰᱮ ᱵᱚ ᱦᱮᱡ ᱮᱱᱟ ᱯᱷᱨᱚᱢ ᱜᱮᱞᱟᱨᱤ, ᱯᱷᱨᱚᱢ ᱜᱮᱞᱟᱨᱤ ᱦᱮᱡ ᱯᱚᱨᱮ ᱟᱞᱵᱟᱢ ᱨᱮᱵᱚ ᱠᱞᱤᱠ ᱠᱮᱜᱼᱟ᱾ ᱟᱞᱵᱟᱢ ᱨᱮ ᱠᱞᱤᱠ ᱠᱟᱛᱮ ᱱᱚᱰᱮ ᱢᱤᱫᱴᱮᱱ ᱵᱚᱞᱤᱣᱩᱰ ᱦᱤᱨᱳᱭᱤᱱ ᱢᱤᱫᱴᱮᱱ ᱫᱚᱦᱚ ᱠᱟᱫᱮ, ᱱᱚᱰᱮᱧ ᱟᱹᱜᱩ ᱠᱮᱫᱮᱭᱟ᱾ ᱱᱚᱰᱮ ᱠᱞᱤᱠ ᱠᱟᱛᱮ ᱱᱚᱰᱮ ᱳᱠᱮ ᱛᱮ ᱯᱩᱱᱤ ᱟᱨ ᱪᱮᱫ ᱵᱚ ᱪᱤᱠᱟᱹᱭᱟ, ᱯᱷᱤᱨ ᱨᱤᱞᱮᱴᱤᱵᱷ ᱥᱟᱭᱤᱡᱽ ᱨᱮ ᱠᱞᱤᱠ ᱠᱟᱛᱮ ᱯᱷᱩᱞ ᱠᱟᱫᱟ ᱵᱚ, ᱯᱷᱩᱞ ᱠᱟᱛᱮ ᱳᱠᱮ ᱠᱟᱫᱟ ᱵᱚ᱾ ᱳᱠᱮ ᱠᱟᱫᱟ ᱵᱚ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮ ᱛᱟᱵᱚᱱ, ᱦᱩᱰᱤᱧ ᱢᱟᱨᱟᱝ ᱠᱟᱱᱟ᱾ ᱳᱠᱮ ᱠᱮᱜᱼᱟ ᱵᱚ᱾ ᱛᱚ ᱟᱨᱦᱚᱸ ᱵᱚ ᱪᱟᱞᱟᱜᱼᱟ, ᱟᱨ ᱢᱤᱫᱴᱟᱝ ᱯᱷᱳᱴᱳ ᱵᱚ ᱟᱹᱜᱩᱭᱟ᱾ ᱯᱷᱳᱴᱳ ᱢᱮᱱ ᱫᱚ PNG ᱱᱟᱦᱟᱜ᱾ ᱳᱠᱮ, PNG image ᱫᱚ ᱱᱟᱦᱟᱜ ᱵᱟᱭ ᱜᱟᱱᱚᱜᱼᱟ ᱱᱚᱰᱮ ᱫᱚ, PNG᱾ ᱛᱚ ᱚᱞ ᱯᱷᱳᱴᱳ ᱨᱮ ᱠᱞᱤᱠ ᱠᱟᱛᱮ ᱱᱚᱜᱼᱚ ᱱᱚᱣᱟ ᱯᱷᱳᱴᱳ ᱢᱤᱫᱴᱟᱝ ᱟᱹᱜᱩ ᱠᱮᱫᱟ᱾ ᱛᱚ ᱳᱠᱮ ᱨᱮᱧ ᱠᱞᱤᱠ ᱠᱮᱜᱼᱟ᱾ ᱳᱠᱮ ᱨᱮ ᱠᱞᱤᱠ ᱠᱟᱛᱮ ᱚᱱᱟ ᱦᱚᱸ ᱨᱤᱞᱮᱴᱤᱵᱷ ᱥᱟᱭᱤᱡᱽ ᱠᱞᱤᱠ ᱠᱟᱛᱮ ᱯᱷᱩᱞ ᱠᱟᱫᱟ, ᱯᱷᱩᱞ ᱠᱟᱛᱮ ᱥᱮᱵᱷ ᱠᱟᱫᱟ᱾ ᱥᱮᱵᱷ ᱠᱟᱜ ᱠᱷᱟᱱ ᱯᱷᱟᱭᱱᱟᱞᱤ ᱱᱤᱛᱚᱜ ᱫᱚ ᱱᱟᱦᱟᱜ ᱡᱚᱛᱚ ᱦᱩᱭ ᱠᱟᱱᱟ᱾ ᱛᱷᱨᱤ ᱞᱮᱭᱟᱨ ᱨᱮ ᱠᱞᱤᱠ ᱠᱟᱛᱮ ᱱᱚᱣᱟ ᱡᱚᱛᱚ ᱠᱚᱧ ᱞᱚᱠ ᱠᱟᱫᱟ᱾ ᱱᱚᱣᱟ ᱡᱚᱛᱚ ᱞᱚᱠ ᱞᱮᱠᱷᱟᱱ ᱵᱟᱭ ᱢᱩᱵᱷᱢᱮᱱᱴᱚᱜᱼᱟ, ᱵᱟᱭ ᱢᱩᱵᱷᱤᱝᱚᱜᱼᱟ᱾ ᱳᱠᱮ, ᱛᱚ ᱛᱷᱨᱤ ᱞᱮᱭᱟᱨ ᱨᱮ ᱠᱞᱤᱠ ᱠᱟᱛᱮ ᱟᱨᱦᱚᱸ ᱪᱮᱫ ᱵᱚ ᱪᱤᱠᱟᱹᱭᱟ? ᱛᱚ ᱯᱞᱟᱥ ᱟᱭᱠᱚᱱ ᱨᱮ ᱠᱞᱤᱠ ᱠᱟᱛᱮ ᱱᱚᱣᱟ ᱴᱮᱠᱥᱴ ᱨᱮᱵᱚ ᱠᱞᱤᱠ ᱠᱟᱛᱮ ᱤᱧᱟᱹᱜ ᱵᱷᱤᱰᱤᱭᱳ ᱫᱚ ᱤᱱᱟᱹᱜ ᱜᱮ᱾ ᱵᱟᱵᱚ ᱚᱞᱟ ᱴᱮᱠᱥᱴ ᱫᱚ᱾ ᱴᱮᱠᱥᱴ ᱫᱚ ᱢᱟᱲᱟᱝ ᱨᱤᱧ ᱚᱞ ᱦᱩᱭ ᱠᱟᱜᱼᱟ ᱡᱮ ᱮᱢᱵᱚᱥ ᱴᱮᱠᱥᱴ ᱪᱮᱫ ᱞᱮᱠᱟ ᱨᱮ ᱵᱚ ᱚᱞᱟ᱾ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾